ᱵᱚᱭᱦᱟ ᱠᱚ, ᱦᱟᱭ᱾ ᱛᱤᱦᱤᱧ ᱫᱚᱧ ᱧᱮᱞ ᱦᱚᱪᱚ ᱵᱚᱱᱟ ᱟᱥᱟᱢ ᱩᱫᱟᱞᱜᱩᱲᱤ, ᱟᱥᱟᱢ ᱩᱫᱟᱞᱜᱩᱲᱤ ᱰᱤᱥᱴᱨᱤᱠᱴ ᱨᱮᱭᱟᱜ ᱵᱷᱟᱭᱨᱟᱠᱩᱱᱰ ᱥᱩᱭᱤᱥ ᱵᱨᱤᱡᱽ᱾ ᱧᱮᱞ ᱵᱚᱱ ᱟᱥᱟᱢ ᱩᱫᱟᱞᱜᱩᱲᱤ ᱰᱤᱥᱴᱨᱤᱠᱴ ᱨᱮᱭᱟᱜ ᱵᱷᱟᱭᱨᱟᱠᱩᱱᱰ ᱥᱩᱭᱤᱥ ᱵᱨᱤᱡᱽ᱾ ᱱᱚᱜᱼᱚᱭ ᱵᱚᱱ ᱧᱮᱞᱮᱫ ᱠᱟᱱ, ᱱᱚᱜᱼᱚᱭ ᱱᱚᱣᱟ ᱫᱚ ᱥᱩᱭᱤᱥ ᱵᱨᱤᱡᱽ ᱠᱟᱱᱟ᱾ ᱟᱨ ᱦᱟᱱᱛᱮ ᱫᱚ ᱪᱮᱛᱟᱱ ᱱᱟᱠᱷᱟ ᱠᱟᱱᱟ, ᱦᱟᱱᱮ ᱧᱮᱞᱚᱜ ᱠᱟᱱ᱾ ᱟᱨ ᱚᱱᱟ ᱥᱤᱫᱷᱟᱹ ᱚᱠᱟᱴᱟᱜ ᱵᱩᱨᱩ ᱧᱮᱞᱚᱜ ᱠᱟᱱ, ᱚᱱᱟ ᱫᱚ ᱵᱷᱩᱴᱟᱱ ᱠᱟᱱᱟ᱾ ᱟᱨ ᱵᱷᱩᱴᱟᱱ ᱟᱨ ᱚᱨᱩᱱᱟᱪᱚᱞ, ᱚᱱᱟ ᱛᱟᱞᱟᱛᱮ ᱜᱟᱰᱟ ᱢᱮᱱᱟᱜᱼᱟ, ᱟᱨ ᱚᱱᱟ ᱠᱟᱱ ᱜᱮᱭᱟ ᱥᱤᱢᱟᱹ ᱫᱚ᱾ ᱛᱚᱵᱮ ᱱᱚᱣᱟ ᱫᱚᱠᱚ ᱢᱮᱛᱟᱜ ᱠᱟᱱᱟ ᱵᱷᱟᱭᱨᱟᱠᱩᱱᱰ ᱯᱤᱠᱱᱤᱠ ᱯᱞᱮᱥ, ᱵᱷᱟᱭᱨᱟᱠᱩᱱᱰ ᱯᱤᱠᱱᱤᱠ ᱯᱞᱮᱥ᱾ ᱱᱚᱜᱼᱚᱭ ᱵᱚᱱ ᱧᱮᱞᱮᱫ ᱠᱟᱱ ᱱᱚᱣᱟ ᱱᱟᱠᱷᱟ ᱵᱩᱨᱩ, ᱚᱱᱟ ᱵᱩᱨᱩ ᱫᱚ ᱦᱩᱭᱱᱟ ᱚᱨᱩᱱᱟᱪᱚᱞ ᱯᱨᱚᱫᱮᱥ᱾ ᱟᱨ ᱦᱟᱱᱮ ᱵᱚᱱ ᱧᱮᱞᱮᱫ ᱠᱟᱱ ᱦᱟᱱᱟ ᱵᱩᱨᱩ ᱫᱚ ᱱᱤᱛᱚᱜ CRP ᱟᱜ ᱴᱨᱮᱱᱤᱝ ᱪᱟᱞᱟᱜ ᱠᱟᱱᱟ, ᱚᱸᱰᱮ ᱫᱚ ᱱᱤᱛ ᱦᱚᱸ ᱵᱚᱱᱫᱩᱠ ᱠᱚ ᱴᱷᱩᱭᱮᱫ ᱛᱟᱦᱮᱸᱜᱼᱟ᱾ ᱟᱨ ᱦᱟᱱᱮ ᱦᱟᱱᱛᱮ ᱵᱚᱱ ᱧᱮᱞᱮᱫ ᱠᱟᱱ, ᱚᱱᱟ ᱫᱚ ᱯᱤᱠᱱᱤᱠ ᱯᱞᱮᱥ ᱠᱟᱱᱟ, ᱟᱹᱰᱤ ᱟᱭᱢᱟ ᱜᱟᱹᱰᱤ ᱠᱚᱠᱚ ᱟᱹᱜᱩ ᱟᱠᱟᱜᱼᱟ᱾ ᱟᱨ ᱱᱚᱜᱼᱚᱭ ᱱᱚᱣᱟ ᱫᱚ ᱞᱟᱛᱟᱨ ᱥᱮᱫ ᱠᱟᱱᱟ, ᱱᱚᱣᱟ ᱥᱩᱭᱤᱥ ᱜᱮᱴ ᱜᱟᱰᱟ ᱨᱮᱭᱟᱜ ᱞᱟᱛᱟᱨ ᱥᱮᱫ᱾ ᱛᱚᱵᱮ ᱱᱚᱣᱟ ᱵᱷᱟᱭᱨᱟᱠᱩᱱᱰ ᱛᱤᱦᱤᱧ ᱧᱮᱞ ᱦᱚᱪᱚᱭᱮᱫ ᱵᱚᱱᱟ, ᱧᱮᱞ ᱛᱟᱵᱚᱱ ᱯᱮ᱾ ᱟᱨ ᱟᱯᱮ ᱦᱚᱸ ᱠᱩᱠᱢᱩ ᱫᱚᱦᱚᱭ ᱯᱮ, ᱡᱮᱢᱚᱱ ᱱᱚᱣᱟ ᱡᱟᱭᱜᱟ ᱨᱮ ᱡᱮᱢᱚᱱ ᱢᱤᱫ ᱫᱤᱱ ᱦᱤᱞᱳᱜ ᱯᱮ ᱥᱮᱴᱮᱨᱚᱜ, ᱟᱨ ᱚᱱᱠᱟᱛᱮ ᱱᱚᱣᱟ ᱡᱟᱭᱜᱟ ᱨᱮ ᱯᱤᱠᱱᱤᱠ ᱦᱚᱸ ᱡᱮᱢᱚᱱ ᱯᱮ ᱢᱟᱱᱟᱣ ᱫᱟᱲᱮᱭᱟᱜ᱾ ᱪᱮᱫᱟᱜ ᱮᱱᱛᱮᱫ ᱥᱟᱺᱜᱤᱧ ᱡᱟᱭᱜᱟ ᱪᱟᱞᱟᱜ ᱟᱨ ᱢᱤᱢᱤᱫ ᱜᱚᱴᱮᱱ ᱡᱟᱭᱜᱟ ᱧᱮᱞ ᱫᱚ ᱟᱹᱰᱤ ᱜᱮ ᱥᱚᱠᱟ ᱵᱟᱝᱟ? ᱚᱱᱟ ᱠᱟᱨᱚᱱ ᱛᱮ ᱡᱮᱢᱚᱱ ᱟᱯᱮ ᱦᱚᱸᱯᱮ ᱥᱮᱴᱮᱨᱚᱜ ᱛᱟᱵᱚᱱ ᱵᱷᱟᱭᱨᱟᱠᱩᱱᱰ ᱯᱤᱠᱱᱤᱠ ᱯᱞᱮᱥ ᱧᱮᱞ ᱤᱫᱤ᱾ ᱪᱮᱫᱟᱜ ᱮᱱᱛᱮᱫ ᱚᱨᱩᱱᱟᱪᱚᱞ ᱯᱨᱚᱫᱮᱥ ᱟᱨ ᱵᱷᱩᱴᱟᱱ ᱚᱸᱰᱮ ᱫᱚ ᱱᱚᱰᱮ ᱡᱚᱯᱚᱜ ᱟᱠᱟᱱᱟ, ᱩᱫᱟᱞᱜᱩᱲᱤ ᱰᱤᱥᱴᱨᱤᱠᱴ ᱠᱟᱱᱟ ᱱᱚᱰᱮ ᱫᱚ᱾ ᱟᱨ ᱱᱚᱰᱮ ᱠᱷᱚᱱ ᱜᱟᱰᱟ ᱨᱮ ᱯᱟᱨᱚᱢ ᱞᱮᱱᱠᱷᱟᱱ ᱫᱚ ᱦᱩᱭᱱᱟ ᱚᱨᱩᱱᱟᱪᱚᱞ ᱯᱨᱚᱫᱮᱥ᱾ ᱟᱨ ᱱᱚᱜᱼᱚᱭ ᱱᱚᱣᱟ ᱱᱟᱠᱷᱟ ᱵᱚᱱ ᱧᱮᱞᱮᱫ ᱠᱟᱱ ᱦᱟᱱᱮ ᱦᱟᱱᱛᱮ, ᱚᱱᱟ ᱫᱚ ᱦᱩᱭᱱᱟ ᱵᱷᱩᱴᱟᱱ᱾ ᱴᱷᱤᱠ ᱜᱮᱭᱟ ᱵᱚᱭᱦᱟ ᱠᱚ, ᱛᱮᱦᱮᱧ ᱫᱚ ᱤᱱᱠᱟ ᱜᱤᱧ ᱧᱮᱞ ᱦᱚᱪᱚ ᱵᱚᱱᱟ᱾ ᱱᱚᱣᱟ ᱫᱚ ᱠᱟᱱᱟ ᱟᱥᱟᱢ ᱩᱫᱟᱞᱜᱩᱲᱤ ᱰᱤᱥᱴᱨᱤᱠᱴ, ᱵᱷᱟᱭᱨᱟᱠᱩᱱᱰ ᱯᱤᱠᱱᱤᱠ ᱯᱞᱮᱥ᱾ ᱢᱟ ᱛᱚᱵᱮ, ᱵᱟᱭ᱾